ᱦᱮᱞᱳ ᱜᱟᱭᱤᱥ, ᱟᱨ ᱢᱤᱫᱴᱤᱡ ᱱᱟᱣᱟᱱᱟᱜ ᱵᱷᱤᱰᱤᱭᱳ ᱨᱮ ᱟᱯᱮ ᱡᱚᱛᱚ ᱠᱚ ᱣᱮᱞᱠᱟᱢ᱾ ᱤᱧ ᱥᱩᱱᱤᱞ ᱟᱨ ᱟᱯᱮ ᱧᱮᱞᱮᱫᱼᱟ ᱯᱮ ᱟᱵᱚᱣᱟᱜ ᱱᱚᱣᱟ ᱟᱯᱱᱟᱨ ᱪᱮᱱᱮᱞ ᱥᱟᱱᱛᱟᱞᱤ ᱴᱤᱯᱥ᱾ ᱛᱚ ᱠᱟᱛᱷᱟ ᱨᱮᱜᱮ ᱢᱮᱱᱟᱜᱼᱟ, ᱠᱟᱛᱷᱟ ᱜᱮ ᱨᱟᱹᱜᱤᱭᱟᱢ, ᱤᱧ ᱫᱚ ᱟᱞᱚᱢ ᱨᱟᱹᱜᱤᱭᱟᱱᱟ᱾ ᱛᱚ ᱧᱮᱞ ᱢᱮ ᱜᱟᱛᱮ ᱠᱚ, ᱤᱧ ᱱᱤᱭᱟᱹ ᱵᱷᱤᱰᱤᱭᱳ ᱨᱮ ᱡᱟᱦᱟᱱ ᱤᱱᱯᱷᱚᱨᱢᱮᱥᱚᱱ ᱜᱤᱧ ᱥᱮᱭᱟᱨᱟ, ᱚᱱᱟ ᱟᱯᱮᱭᱟᱜ ᱦᱮᱞᱯᱯᱷᱩᱞ ᱞᱟᱹᱜᱤᱫ ᱜᱤᱧ ᱥᱮᱭᱟᱨ ᱜᱮᱭᱟ᱾ ᱛᱚ ᱧᱮᱞ ᱯᱮ ᱵᱚᱭᱦᱟ ᱠᱚ, ᱤᱭᱩᱴᱩᱵᱽ ᱯᱞᱟᱴᱯᱷᱚᱨᱢ ᱨᱮ ᱥᱚᱠᱛᱚ ᱪᱮᱱᱮᱞ ᱛᱤᱸᱜᱩ ᱞᱟᱹᱜᱤᱫ ᱟᱢ ᱟᱹᱰᱤᱜᱟᱱ ᱢᱮᱦᱱᱚᱛ ᱛᱚ ᱦᱩᱭᱩᱜ ᱛᱟᱢ ᱜᱮᱭᱟ, ᱟᱨ ᱢᱮᱦᱱᱚᱛ ᱵᱟᱝ ᱢᱮᱦᱱᱚᱛ ᱞᱮᱠᱷᱟᱱᱮ ᱟᱢ ᱚᱱᱟ ᱨᱮᱱᱟᱜ ᱯᱷᱚᱞ ᱵᱟᱝ ᱮᱢ ᱧᱟᱢᱟ᱾ ᱛᱚ ᱚᱱᱟ ᱠᱷᱟᱹᱛᱤᱨ ᱛᱮ ᱤᱧ ᱟᱯᱮᱧ ᱥᱟᱡᱮᱥᱴ ᱯᱮᱭᱟ, ᱟᱯᱮ ᱡᱟᱦᱟᱸ ᱨᱤᱞᱮᱴᱮᱰ ᱜᱮ ᱪᱮᱱᱮᱞ ᱞᱟᱲᱟ ᱠᱟᱫᱟ ᱯᱮ, ᱚᱱᱠᱟ ᱨᱤᱞᱮᱴᱮᱰ ᱜᱮ ᱵᱷᱤᱰᱤᱭᱳ ᱟᱯᱞᱳᱰ ᱯᱮ᱾ ᱛᱚᱵᱮ ᱢᱤᱫᱴᱤᱝ ᱠᱟᱛᱷᱟ ᱩᱭᱦᱟᱹᱨ ᱫᱚᱦᱚᱭᱟᱯᱮ, ᱤᱧ ᱥᱩᱱᱤᱞ ᱢᱩᱨᱢᱩ ᱡᱟᱦᱟᱸ ᱠᱟᱛᱷᱟ ᱠᱚᱧ ᱥᱮᱭᱟᱨᱟ, ᱡᱟᱦᱟᱱ ᱤᱱᱯᱷᱚᱨᱢᱮᱥᱚᱱ ᱠᱚᱧ ᱮᱢᱟ ᱯᱮᱭᱟ, ᱟᱯᱮᱭᱟᱜ ᱱᱚᱣᱟ 100% ᱠᱟᱹᱢᱤ ᱮᱢᱟᱭ᱾ ᱟᱯᱮ ᱵᱟᱰᱟᱭ ᱜᱮᱭᱟ ᱯᱮ, ᱤᱭᱩᱴᱩᱵᱽ ᱨᱮ ᱟᱹᱰᱤ ᱟᱭᱢᱟ ᱠᱨᱤᱭᱮᱴᱟᱨ ᱜᱮ ᱢᱮᱱᱟᱜ ᱠᱚᱣᱟ᱾ ᱥᱩᱫᱷᱩ ᱟᱵᱚ ᱥᱟᱱᱛᱟᱞᱤ ᱞᱮᱝᱜᱩᱭᱮᱡᱽ ᱛᱮ ᱠᱨᱤᱭᱮᱴᱟᱨ ᱢᱟᱱᱮ ᱡᱟᱹᱥᱛᱤᱜ ᱠᱟᱱᱟ ᱠᱚ, ᱚᱱᱠᱟ ᱫᱚ ᱵᱟᱝᱟ᱾ ᱤᱭᱩᱴᱩᱵᱽ ᱯᱞᱟᱴᱯᱷᱚᱨᱢ ᱨᱮ ᱫᱤᱱ ᱡᱚᱛᱚ ᱯᱟᱨᱚᱢᱚᱜ ᱠᱟᱱᱟ, ᱩᱱᱟᱹᱜ ᱜᱮ ᱠᱨᱤᱭᱮᱴᱟᱨ ᱵᱟᱲᱦᱟᱜ ᱠᱟᱱᱟ ᱠᱚ, ᱪᱟᱦᱮ ᱥᱟᱱᱛᱟᱞᱤ ᱦᱩᱭᱩᱜ, ᱪᱟᱦᱮ ᱦᱤᱱᱫᱤ ᱦᱩᱭᱩᱜ, ᱪᱟᱦᱮ ᱵᱮᱝᱜᱚᱞᱤ ᱦᱩᱭᱩᱜ, ᱪᱟᱦᱮ ᱩᱨᱫᱩ, ᱡᱚᱛᱚ ᱞᱮᱝᱜᱩᱭᱮᱡᱽ ᱛᱮᱜᱮ ᱤᱭᱩᱴᱩᱵᱽ ᱨᱮ ᱠᱨᱤᱭᱮᱴᱟᱨ ᱯᱮᱨᱮᱡ ᱪᱟᱵᱟ ᱟᱠᱟᱱᱟ ᱠᱚ᱾ ᱧᱮᱞ ᱢᱮ, ᱢᱤᱫᱴᱤᱝ ᱪᱮᱱᱮᱞ ᱛᱤᱸᱜᱩ ᱛᱮ ᱛᱤᱱᱟᱹᱜ ᱴᱟᱭᱤᱢᱮ ᱦᱟᱛᱟᱭᱟᱭ, ᱟᱨ ᱚᱱᱟ ᱪᱮᱱᱮᱞ ᱰᱤᱞᱤᱴ ᱴᱟᱨᱢᱤᱱᱮᱴ ᱛᱮᱫᱚ 1 ᱥᱮᱠᱮᱱᱰ ᱜᱮ ᱥᱚᱢᱚᱭᱮ ᱦᱟᱛᱟᱭᱟᱭ᱾ ᱛᱚ ᱚᱱᱟ ᱠᱷᱟᱹᱛᱤᱨ ᱛᱮ ᱟᱯᱮ ᱡᱟᱦᱟᱸ ᱨᱤᱞᱮᱴᱮᱰ ᱵᱷᱤᱰᱤᱭᱳ ᱵᱮᱱᱟᱣ ᱫᱟᱯᱮ, ᱤᱭᱩᱴᱩᱵᱽ ᱨᱮᱱᱟᱜ ᱨᱩᱞᱥ ᱠᱚ ᱯᱷᱚᱞᱳ ᱠᱟᱛᱮ ᱵᱷᱤᱰᱤᱭᱳ ᱵᱮᱱᱟᱣ ᱯᱮ, ᱵᱟᱝᱠᱷᱟᱱ ᱫᱚ ᱦᱤᱱᱫᱤ ᱵᱟᱞᱟ ᱠᱤᱝᱵᱟ ᱡᱟᱦᱟᱸᱭ ᱪᱮᱱᱮᱞ ᱠᱚ ᱴᱟᱨᱢᱤᱱᱮᱴ ᱟᱠᱟᱱᱟ, ᱱᱩᱠᱩ ᱵᱟᱞᱟ ᱞᱮᱠᱟ ᱟᱠᱚ 7 ᱢᱤᱞᱤᱭᱚᱱ, 8 ᱢᱤᱞᱤᱭᱚᱱ, 9 ᱢᱤᱞᱤᱭᱚᱱ, 5 ᱢᱤᱞᱤᱭᱚᱱ, 3 ᱢᱤᱞᱤᱭᱚᱱ, 1 ᱢᱤᱞᱤᱭᱚᱱ, 1 ᱞᱟᱠᱷ, 2 ᱞᱟᱠᱷ ᱱᱚᱝᱠᱟ ᱥᱟᱵᱥᱠᱨᱟᱭᱵᱟᱨ ᱵᱷᱚᱡᱟᱣ ᱠᱟᱛᱮ ᱪᱮᱱᱮᱞ ᱠᱚ ᱴᱟᱨᱢᱤᱱᱮᱴ ᱦᱚᱪᱚᱭᱮᱫ ᱛᱟᱠᱚᱣᱟ ᱠᱚ, ᱪᱮᱱᱮᱞ ᱠᱚ ᱰᱤᱞᱤᱴ ᱦᱚᱪᱚᱭᱮᱫ ᱛᱟᱠᱚᱣᱟ ᱠᱚ ᱤᱭᱩᱴᱩᱵᱽ ᱛᱚᱨᱚᱯ ᱠᱷᱚᱱ᱾ ᱛᱚ ᱤᱱᱠᱩ ᱟᱯᱮ ᱟᱞᱚᱯᱮ ᱜᱟᱹᱞᱛᱤᱭᱟᱯᱮ᱾ ᱢᱤᱫᱴᱤᱝ ᱠᱟᱛᱷᱟ ᱢᱮᱱᱟᱜᱼᱟ, ᱠᱟᱹᱴᱤᱡ ᱠᱟᱹᱴᱤᱡ ᱛᱮ ᱥᱮᱬᱟᱜ ᱢᱮ, ᱚᱱᱟ ᱫᱚ ᱟᱢᱮᱢ ᱵᱟᱲᱟᱭ ᱫᱟᱲᱮᱭᱟᱜᱼᱟ᱾ ᱮᱠᱥᱯᱤᱨᱤᱭᱮᱱᱥ, ᱟᱢᱟᱜ ᱱᱚᱞᱮᱡᱽ, ᱟᱢ ᱛᱤᱱᱟᱹᱜ ᱴᱟᱭᱤᱢ ᱱᱚᱰᱮ ᱢᱟᱱᱮ ᱠᱷᱟᱴᱟᱣ ᱠᱟᱫᱟ ᱥᱮ ᱱᱚᱰᱮ ᱛᱤᱱᱟᱹᱜ ᱴᱟᱭᱤᱢ ᱠᱷᱟᱴᱟᱣ ᱠᱟᱱᱟᱢ, ᱚᱱᱟ ᱟᱢᱟᱜ ᱮᱠᱥᱯᱤᱨᱤᱭᱮᱱᱥ, ᱟᱢᱟᱜ ᱱᱚᱞᱮᱡᱽ ᱠᱟᱹᱢᱤ ᱮᱢᱟᱭ᱾ ᱛᱚ 1 ᱢᱟᱹᱦᱱᱟᱹ ᱠᱤ 2 ᱢᱟᱹᱦᱱᱟᱹ ᱨᱮ ᱟᱢᱟᱜ ᱪᱮᱱᱮᱞ ᱜᱨᱳᱭ ᱛᱟᱢᱟᱢ, ᱤᱭᱩᱴᱩᱵᱽ ᱨᱮᱱᱟᱜ ᱡᱟᱦᱟᱸ ᱜᱮ ᱨᱩᱞᱥ ᱠᱚ ᱢᱮᱱᱟᱜᱼᱟ, ᱚᱱᱟ ᱠᱚ ᱟᱱᱯᱷᱚᱞᱳᱭᱟᱢ᱾ ᱨᱩᱞᱥ ᱡᱟᱦᱟᱸ ᱢᱮᱱᱟᱜᱼᱟ, ᱚᱱᱟ ᱠᱚ ᱨᱩᱞᱥ ᱡᱟᱦᱟᱸ ᱢᱮᱱᱟᱜᱼᱟ, ᱱᱚᱣᱟ ᱤᱭᱟᱹ ᱦᱤᱥᱟᱹᱵ ᱛᱮ ᱡᱩᱫᱤ ᱵᱟᱝ ᱮᱢ ᱪᱟᱞᱟᱜᱼᱟ, ᱟᱢ ᱡᱩᱫᱤ ᱵᱷᱮᱜᱟᱨ ᱫᱷᱟᱨᱟ ᱛᱮᱢ ᱪᱟᱞᱟᱜᱼᱟ, ᱞᱚᱜᱚᱱᱮᱢ ᱜᱨᱳᱭᱟ, ᱛᱚ ᱜᱨᱳᱜᱼᱟ᱾ ᱛᱚ ᱤᱭᱩᱴᱩᱵᱽ ᱛᱚᱨᱚᱯ ᱠᱷᱚᱱ ᱦᱚᱭᱛᱳ ᱟᱢᱟᱜ ᱮᱢᱚᱱ ᱠᱚᱱᱴᱮᱱᱴ ᱛᱟᱦᱮᱱᱟ, ᱱᱚᱣᱟ ᱠᱚᱱᱴᱮᱱᱴ ᱤᱭᱩᱴᱩᱵᱽ ᱵᱟᱭ ᱥᱟᱯᱳᱨᱴᱟᱭ, ᱤᱱᱠᱟᱱ ᱠᱚᱱᱴᱮᱱᱴ ᱠᱷᱟᱹᱛᱤᱨ ᱛᱮ ᱟᱢᱟᱜ ᱪᱮᱱᱮᱞ ᱦᱚᱸ ᱰᱤᱞᱤᱴᱟᱭ, ᱪᱮᱱᱮᱞ ᱦᱚᱸ ᱴᱟᱨᱢᱤᱱᱮᱴᱟᱭ᱾ ᱤᱭᱩᱴᱩᱵᱽ ᱨᱮ ᱤᱱᱠᱟᱱ ᱢᱟᱱᱮ ᱥᱮᱬᱟ ᱥᱮᱬᱟ ᱠᱨᱤᱭᱮᱴᱟᱨ ᱠᱚᱧ ᱧᱮᱞᱮᱫ ᱠᱚᱣᱟ ᱥᱮ ᱱᱩᱠᱩ ᱤᱧ ᱧᱮᱞ ᱟᱠᱟᱫ ᱠᱚᱣᱟ ᱡᱮ ᱟᱠᱚᱣᱟᱜ ᱱᱤᱛᱚᱜ ᱪᱮᱱᱮᱞ ᱠᱚ ᱴᱟᱨᱢᱤᱱᱮᱴ ᱟᱠᱟᱱ ᱛᱟᱠᱚᱣᱟ, ᱰᱤᱞᱤᱴ ᱟᱠᱟᱱ ᱛᱟᱠᱚᱣᱟ᱾ ᱛᱚ ᱱᱤᱛᱚᱜ ᱟᱨᱚ ᱟᱵᱚ ᱞᱮᱠᱟᱱ ᱴᱮᱠᱱᱤᱠᱮᱞ ᱨᱤᱞᱮᱴᱮᱰ ᱦᱤᱱᱫᱤ ᱛᱮ ᱞᱮᱝᱜᱩᱭᱮᱡᱽ ᱛᱮᱜᱮ ᱵᱮᱱᱟᱣ ᱮᱫᱟ ᱠᱚ᱾ ᱛᱚ ᱵᱷᱟᱵᱟᱭ ᱯᱮ, ᱥᱳᱪ ᱯᱮ, ᱧᱮᱞ ᱯᱮ, ᱪᱮᱱᱮᱞ ᱛᱩᱸᱜᱩ ᱛᱮ ᱛᱤᱱᱟᱹᱜ ᱢᱮᱦᱱᱚᱛᱟᱢ ᱛᱩᱸᱜᱩ ᱠᱟᱛᱮᱫ, ᱚᱱᱟ ᱪᱮᱱᱮᱞ ᱴᱟᱨᱢᱤᱱᱮᱴ ᱛᱮᱫᱚ 1 ᱢᱤᱱᱤᱴ, 1 ᱥᱮᱠᱮᱱᱰ ᱨᱮᱜᱮ ᱴᱟᱨᱢᱤᱱᱮᱴᱚᱜ ᱛᱟᱢᱟ᱾ ᱟᱨ ᱚᱱᱟ ᱠᱷᱟᱹᱛᱤᱨ ᱛᱮ ᱤᱧ ᱟᱯᱮᱱ ᱠᱚᱧ ᱥᱟᱡᱮᱥᱴ ᱯᱮᱭᱟ, ᱡᱟᱦᱟᱱᱟᱜ ᱜᱮ ᱠᱚᱨᱟᱣ ᱯᱮ, ᱥᱳᱪ ᱥᱚᱢᱟᱡᱽ ᱠᱟᱛᱮᱫ ᱠᱚᱨᱟᱣ ᱯᱮ, ᱟᱨ ᱵᱟᱝᱠᱷᱟᱱ ᱫᱚ ᱛᱟᱭᱱᱚᱢ ᱛᱮ ᱯᱚᱥᱛᱟᱜ ᱦᱩᱭᱩᱜ ᱛᱟᱯᱮᱭᱟ᱾ ᱚᱱᱟ ᱠᱷᱟᱹᱛᱤᱨ ᱛᱮ ᱢᱮᱛᱟ ᱯᱮ ᱠᱟᱹᱱᱟᱹᱧ, ᱟᱞᱚ ᱯᱮ ᱯᱚᱥᱛᱟᱜ ᱢᱟ ᱯᱮ, ᱥᱳᱪ ᱥᱚᱢᱟᱡᱽ ᱠᱟᱛᱮᱫ ᱱᱤᱛᱚᱜ ᱠᱷᱚᱱᱟᱜ ᱜᱮ ᱡᱩᱫᱤᱢ ᱠᱟᱹᱢᱤᱭᱟ, ᱮᱛᱚᱦᱚᱵ ᱠᱷᱚᱱᱟᱜ ᱜᱮ ᱡᱩᱫᱤ ᱟᱢ ᱥᱴᱟᱨᱴᱤᱝ ᱠᱷᱚᱱᱟᱜ ᱜᱮ ᱡᱩᱫᱤ ᱟᱢ ᱵᱷᱟᱵᱟ ᱠᱟᱛᱮᱢ ᱠᱟᱹᱢᱤᱭᱟ ᱡᱮ ᱚᱱᱟ ᱠᱚᱱᱴᱮᱱᱴ ᱵᱷᱟᱜᱮᱜ ᱛᱤᱧᱟᱹ ᱥᱮ ᱦᱟᱱᱟ ᱠᱚᱱᱴᱮᱱᱴ ᱵᱷᱟᱜᱮᱜ ᱛᱤᱧᱟᱹ, ᱠᱳᱱᱳ ᱯᱨᱚᱵᱞᱮᱢ ᱵᱟᱝ ᱦᱩᱭᱩᱜ ᱛᱤᱧᱟᱹ, ᱢᱚᱱᱤᱴᱟᱭᱡᱮᱥᱚᱱ ᱦᱚᱸ ᱢᱟᱱᱮ ᱡᱚᱠᱷᱚᱱᱤᱧ ᱮᱯᱞᱟᱭᱟ ᱛᱚᱠᱷᱚᱱ ᱦᱚᱸ ᱚᱱᱟ ᱯᱨᱚᱵᱞᱮᱢ ᱵᱟᱝ ᱦᱩᱭᱩᱜ ᱛᱤᱧᱟᱹ᱾ ᱧᱮᱞ ᱢᱮ, ᱟᱢ ᱡᱩᱫᱤᱢ ᱵᱷᱟᱵᱟᱭᱟ ᱱᱤᱛᱚᱜ ᱤᱭᱩᱴᱩᱵᱽ ᱯᱞᱟᱴᱯᱷᱚᱨᱢ ᱨᱮ ᱢᱤᱫᱴᱮᱱ ᱡᱤᱱᱤᱥ ᱫᱚ ᱵᱷᱟᱜᱮ ᱥᱮᱱᱚᱜᱼᱟ, ᱱᱚᱣᱟ ᱫᱚ ᱦᱩᱭᱩᱜ ᱠᱟᱱᱟ ᱥᱚᱨᱴ ᱵᱷᱤᱰᱤᱭᱳ᱾ ᱥᱚᱨᱴ ᱵᱷᱤᱰᱤᱭᱳ ᱟᱢ ᱡᱟᱦᱟᱸ ᱞᱮᱠᱟᱱᱟᱜ ᱜᱮᱢ ᱛᱮᱭᱟᱨᱟ, ᱥᱚᱨᱴ ᱵᱷᱤᱰᱤᱭᱳ ᱫᱚ ᱚᱲᱮᱡ ᱯᱟᱲᱟᱜ ᱜᱮ ᱫᱟᱹᱲᱟᱭ᱾ ᱛᱚ ᱥᱮᱬᱟ ᱵᱷᱤᱰᱤᱭᱳ ᱛᱤᱱᱟᱹᱜ ᱵᱟᱝ ᱦᱚᱲ ᱠᱚ ᱠᱩᱥᱤᱭᱟᱜᱼᱟ ᱠᱚ, ᱥᱚᱨᱴ ᱵᱷᱤᱰᱤᱭᱳ ᱩᱱᱟᱹᱜ ᱡᱟᱹᱥᱛᱤ ᱠᱩᱥᱤᱭᱟᱜᱼᱟ ᱠᱚ᱾ ᱧᱮᱞ ᱢᱮ, ᱥᱚᱨᱴ ᱵᱷᱤᱰᱤᱭᱳ ᱫᱚ ᱟᱹᱰᱤ ᱦᱚᱲ ᱜᱮ ᱵᱟᱲᱟᱭᱟ, ᱟᱵᱚ ᱨᱤᱞᱥ ᱠᱚ ᱡᱮ ᱵᱮᱱᱟᱣ ᱠᱚ, ᱤᱱᱥᱴᱟᱜᱨᱟᱢ, ᱯᱷᱮᱥᱵᱩᱠ, ᱡᱟᱦᱟᱸ ᱨᱮᱜᱮ ᱨᱤᱞᱥ ᱠᱚ ᱡᱮ ᱵᱮᱱᱟᱣ ᱠᱚ, ᱚᱱᱟ ᱥᱚᱨᱴ ᱜᱮ ᱛᱟᱦᱮᱱᱟ᱾ ᱚᱱᱟ ᱠᱷᱟᱹᱛᱤᱨ ᱚᱱᱟ ᱢᱤᱞᱤᱭᱚᱱᱥ ᱪᱮᱛᱟᱱ ᱨᱮ ᱢᱟᱱᱮ ᱟᱹᱰᱤ ᱡᱟᱹᱥᱛᱤ ᱵᱷᱤᱭᱩᱥ ᱠᱚ ᱪᱟᱞᱟᱜ ᱥᱮᱱᱚᱜ ᱜᱮᱭᱟ᱾ ᱟᱨ ᱚᱱᱟ ᱠᱷᱟᱹᱛᱤᱨ ᱛᱮ ᱚᱱᱟ ᱵᱷᱤᱰᱤᱭᱳ ᱫᱚ ᱴᱨᱮᱱᱰᱤᱝ ᱨᱮ ᱵᱷᱟᱭᱨᱟᱞᱚᱜ ᱜᱮᱭᱟ᱾ ᱟᱨ ᱤᱭᱩᱴᱩᱵᱽ ᱨᱮ ᱡᱟᱦᱟᱸ ᱵᱷᱤᱰᱤᱭᱳ ᱢᱤᱫᱴᱤᱝ 3 ᱢᱤᱱᱤᱴ, 4 ᱢᱤᱱᱤᱴ, 5 ᱢᱤᱱᱤᱴ ᱨᱮᱱᱟᱜ ᱵᱷᱤᱰᱤᱭᱳ, ᱚᱱᱟ ᱵᱷᱤᱰᱤᱭᱳ ᱫᱚ ᱩᱱᱟᱹᱜ ᱞᱚᱜᱚᱱ ᱵᱟᱝ ᱵᱷᱟᱭᱨᱟᱞᱚᱜᱼᱟ᱾ ᱪᱮᱫᱟᱜ? ᱚᱱᱟ ᱫᱚ ᱦᱩᱭᱩᱜ ᱠᱟᱱᱟ ᱢᱤᱫᱴᱤᱝ ᱥᱮᱬᱟ ᱜᱮ ᱵᱷᱤᱰᱤᱭᱳ, ᱩᱱᱟᱹᱜ ᱥᱚᱢᱚᱭ ᱮᱢ ᱠᱟᱛᱮ ᱫᱚ ᱚᱠᱚᱭ ᱥᱚᱢᱚᱭ ᱫᱚ ᱩᱱᱟᱹᱜ ᱚᱠᱚᱭ ᱤᱱᱵᱷᱮᱥᱴᱟᱭ, ᱩᱱᱟᱹᱜ ᱥᱚᱢᱚᱭ ᱤᱱᱵᱷᱮᱥᱴ ᱠᱟᱛᱮ ᱫᱚ ᱚᱠᱚᱭ ᱚᱱᱟ ᱵᱷᱤᱰᱤᱭᱳ ᱧᱮᱞᱟᱭ? ᱠᱟᱛᱷᱟ ᱫᱚ ᱤᱱᱠᱟᱹᱱ ᱠᱟᱱᱟ᱾ ᱛᱚ ᱵᱚᱭᱦᱟ ᱠᱚ, ᱧᱮᱞ ᱯᱮ, ᱤᱭᱩᱴᱩᱵᱽ ᱨᱮ ᱡᱟᱦᱟᱸᱭ ᱜᱮ ᱠᱟᱹᱢᱤ ᱠᱟᱱᱟ ᱯᱮ, ᱡᱷᱚᱛᱚ ᱜᱮ ᱦᱤᱥᱟᱹᱵ ᱠᱟᱛᱮ ᱥᱮᱱᱚᱜ ᱛᱟᱵᱚᱱ ᱯᱮ, ᱟᱨ ᱦᱤᱥᱟᱹᱵ ᱠᱟᱛᱮ ᱠᱚᱨᱟᱣ ᱞᱮᱠᱷᱟᱱ ᱜᱮ ᱟᱯᱮᱭᱟᱜ ᱯᱨᱚᱵᱞᱮᱢ ᱫᱚ ᱪᱮᱫ ᱦᱚᱸ ᱵᱟᱝ ᱦᱩᱭᱩᱜᱼᱟ᱾ ᱱᱤᱛᱚᱜ ᱤᱭᱩᱴᱩᱵᱽ ᱯᱞᱟᱴᱯᱷᱚᱨᱢ ᱨᱮ ᱟᱢ ᱚᱠᱟ ᱨᱤᱞᱮᱴᱮᱰ ᱠᱚᱱᱴᱮᱱᱴ ᱟᱯᱞᱳᱰ ᱮᱢ, ᱚᱱᱟ ᱨᱤᱞᱮᱴᱮᱰ ᱠᱚᱱᱴᱮᱱᱴ ᱟᱯᱞᱳᱰ ᱢᱮᱥᱮ, ᱠᱳᱱᱳ ᱯᱨᱚᱵᱞᱮᱢ ᱵᱟᱹᱪᱩᱜ ᱛᱟᱢᱟ, ᱠᱳᱱᱳ ᱫᱤᱠᱠᱚᱛ ᱦᱚᱸ ᱵᱟᱹᱪᱩᱜ ᱛᱟᱢᱟ᱾ ᱛᱚᱵᱮ ᱟᱢ ᱤᱭᱩᱴᱩᱵᱽ ᱨᱮᱱᱟᱜ ᱨᱩᱞᱥ ᱨᱮᱜᱩᱞᱮᱥᱚᱱ ᱠᱚ ᱚᱱᱟ ᱠᱚ ᱯᱷᱚᱞᱳ ᱠᱟᱛᱮ ᱢᱮᱱᱴᱮᱱᱟ ᱠᱚ, ᱛᱟᱦᱚᱞᱮ ᱟᱢᱟᱜ ᱪᱮᱱᱮᱞ ᱨᱮ ᱠᱳᱱᱳ ᱮᱯᱷᱮᱠᱴ ᱜᱮ ᱵᱟᱝ ᱯᱟᱲᱟᱜᱼᱟ᱾ ᱟᱨ ᱤᱧᱟᱹᱜ ᱛᱚᱨᱚᱯ ᱠᱷᱚᱱ ᱟᱯᱮ ᱠᱚ ᱥᱟᱯᱳᱨᱴ ᱥᱚᱵ ᱥᱚᱢᱚᱭ ᱛᱟᱦᱮᱱ ᱠᱟᱱᱟ᱾ ᱡᱟᱦᱟᱸᱭᱟᱜ ᱡᱩᱫᱤ ᱯᱨᱚᱵᱞᱮᱢ ᱦᱩᱭᱩᱜᱼᱟ, ᱤᱧ ᱥᱟᱞᱟᱜ ᱠᱚᱱᱴᱟᱠᱴ ᱫᱟᱲᱮᱭᱟᱜᱼᱟ ᱯᱮ᱾ ᱤᱧᱟᱹᱜ ᱰᱤᱥᱠᱨᱤᱯᱥᱚᱱ ᱵᱚᱠᱥ ᱨᱮᱦᱚᱸ ᱤᱧᱟᱹᱜ ᱦᱳᱣᱟᱴᱥᱮᱯ ᱱᱚᱢᱵᱚᱨ, ᱚᱱᱟᱜᱮ ᱯᱷᱳᱱ ᱱᱚᱢᱵᱚᱨ ᱦᱚᱸ ᱛᱟᱦᱮᱱ ᱠᱟᱱ ᱜᱮᱭᱟ᱾